ᱚᱠᱚᱭ ᱟᱢ ᱞᱟᱹᱜᱤᱫ ᱡᱤᱭᱚᱱ ᱨᱮ ᱥᱟᱱᱟᱢ ᱠᱷᱚᱱ ᱡᱟᱫᱟ ᱤᱢᱯᱚᱨᱴᱮᱱᱴ ᱮᱢ ᱢᱟᱱᱟᱣᱮᱭᱟ, ᱟᱠᱥᱟᱨ ᱩᱱᱤ ᱞᱟᱹᱜᱤᱫ ᱱᱤᱭᱟᱹ ᱫᱩᱱᱤᱭᱟᱹ ᱟᱢ ᱠᱷᱚᱱ ᱦᱚᱸ ᱡᱟᱫᱟ ᱤᱢᱯᱚᱨᱴᱮᱱᱴ ᱮ ᱢᱟᱱᱟᱣᱟ᱾ ᱟᱢ ᱩᱰᱟᱹᱜ ᱞᱟᱹᱜᱤᱫ ᱡᱟᱦᱟᱸᱭᱟᱜ ᱥᱟᱞᱟᱦ ᱟᱞᱚᱢ ᱦᱟᱛᱟ, ᱵᱟᱥ ᱟᱢ ᱠᱷᱩᱫ ᱟᱢ ᱪᱮᱛᱟᱱ ᱨᱮ ᱵᱤᱥᱣᱟᱹᱥ ᱫᱚᱦᱚᱭ ᱢᱮ᱾ ᱫᱤᱥᱟᱹ ᱩᱱᱤᱭᱟᱜ ᱜᱮ ᱰᱷᱮᱨ ᱦᱤᱡᱩᱜ ᱠᱟᱱᱟ, ᱚᱠᱚᱭᱟᱜ ᱥᱟᱹᱜᱟᱹᱭ ᱡᱤᱣᱤ ᱥᱟᱶ ᱡᱚᱲᱟᱣ ᱛᱟᱦᱮᱱ ᱠᱟᱱᱟ᱾ ᱡᱚᱛᱚ ᱦᱚᱲ ᱟᱢᱟᱜ ᱠᱟᱛᱷᱟ ᱠᱚ ᱟᱸᱡᱚᱢ ᱚᱱᱠᱟᱱ ᱚᱠᱛᱮ ᱛᱤᱥ ᱦᱚᱸ ᱵᱟᱝ ᱦᱤᱡᱩᱜᱼᱟ᱾ ᱥᱟᱹᱜᱟᱹᱭ ᱟᱜᱟᱨ ᱵᱟᱹᱲᱤᱡᱚᱜ ᱞᱮᱠᱟᱢ ᱟᱹᱭᱠᱟᱹᱣ ᱮᱫᱟ, ᱛᱚᱵᱮ ᱚᱸᱰᱮ ᱠᱷᱚᱱ ᱛᱷᱚᱲᱟ ᱛᱷᱚᱲᱟ ᱥᱟᱺᱜᱤᱧ ᱪᱟᱞᱟᱜ ᱡᱟᱹᱨᱩᱲᱟ᱾ ᱪᱟᱸᱫᱚ ᱟᱢ ᱵᱟᱱᱟᱨ ᱞᱮᱠᱟᱛᱮ ᱯᱚᱨᱤᱠᱪᱷᱟ ᱢᱮᱭᱟ, ᱦᱟᱛ ᱠᱟᱛᱮ ᱦᱚᱸ ᱟᱨ ᱮᱢ ᱠᱟᱛᱮ ᱦᱚᱸ᱾ ᱧᱩᱛᱟᱹᱛ ᱠᱷᱚᱱ ᱫᱚ ᱟᱞᱚᱢ ᱵᱚᱛᱚᱨᱚᱜᱼᱟ, ᱪᱮᱫᱟᱜ ᱠᱤ ᱤᱯᱤᱞ ᱫᱚ ᱧᱩᱛ ᱨᱮᱜᱮ ᱠᱚ ᱪᱟᱢᱠᱟᱜ ᱠᱟᱱᱟ᱾ ᱱᱤᱭᱟᱹ ᱫᱩᱱᱤᱭᱟᱹ ᱨᱮᱱᱟᱝ ᱥᱟᱱᱟᱢ ᱠᱷᱚᱱ ᱞᱟᱹᱴᱩ ᱵᱚᱛᱚᱨ ᱫᱚ ᱟᱯᱱᱟᱨ ᱦᱚᱲ ᱥᱟᱺᱜᱤᱧᱚᱜ ᱨᱮᱱᱟᱝ᱾ ᱱᱤᱭᱟᱹ ᱫᱚ ᱩᱱᱤ ᱜᱮ ᱵᱩᱡᱷᱟᱹᱣ ᱫᱟ, ᱚᱠᱚᱭ ᱟᱡ ᱨᱮᱱ ᱡᱟᱦᱟᱸᱭ ᱠᱚ ᱥᱟᱺᱜᱤᱧ ᱟᱠᱟᱱ᱾ ᱚᱠᱚᱭ ᱦᱚᱲ ᱥᱟᱹᱜᱟᱹᱭ ᱨᱮ ᱥᱟᱹᱠ ᱟᱨ ᱜᱷᱟᱢᱟᱱᱰ ᱮ ᱫᱚᱦᱚᱭᱟ, ᱚᱱᱠᱟᱱ ᱦᱚᱲ ᱫᱚ ᱟᱢᱟᱜ ᱡᱤᱱᱫᱜᱤ ᱠᱷᱚᱱ ᱡᱷᱟᱹᱞ ᱜᱮ ᱫᱚᱦᱚ ᱠᱚᱢ᱾ ᱟᱸᱫᱷᱤ ᱛᱤᱸᱜᱩᱭ ᱨᱮᱱᱟᱝ ᱫᱚ ᱟᱞᱚᱢ ᱠᱳᱥᱤᱥᱟ, ᱵᱚᱞᱠᱤ ᱟᱢ ᱛᱤᱸᱜᱩ ᱛᱟᱦᱮᱱ ᱢᱮ, ᱟᱸᱫᱷᱤ ᱯᱟᱨᱚᱢ ᱪᱟᱞᱟᱜᱼᱟ᱾ ᱟᱠᱥᱟᱨ ᱡᱤᱫ ᱮᱢ ᱥᱟᱵ ᱩᱨᱤᱡ ᱠᱟᱜ ᱠᱷᱟᱱ, ᱥᱟᱛ ᱟᱨ ᱦᱟᱛ ᱵᱟᱱᱟᱨ ᱥᱟᱦᱟ ᱪᱟᱞᱟᱜᱼᱟ᱾ ᱟᱜᱟᱨ ᱱᱟᱥᱤᱵ ᱵᱤᱰᱟᱹᱣ ᱵᱤᱰᱟᱹᱣ ᱛᱮᱢ ᱞᱟᱸᱜᱟᱣ ᱟᱠᱟᱱ ᱠᱷᱟᱡ, ᱛᱚ ᱠᱟᱵᱷᱤ ᱟᱢ ᱦᱚᱸ ᱵᱤᱰᱟᱹᱜ ᱢᱮ, ᱨᱮᱡᱟᱞᱴ ᱢᱚᱡᱽ ᱜᱮ ᱧᱟᱢᱚᱜᱼᱟ᱾ ᱜᱟᱛᱮ ᱟᱨ ᱥᱟᱹᱜᱟᱹᱭ ᱨᱮ ᱯᱚᱭᱥᱟ ᱩᱱᱟᱹᱜ ᱜᱮ ᱩᱫᱷᱟᱹᱨ ᱮᱢᱚᱜ ᱢᱮ, ᱛᱤᱱᱟᱹᱜ ᱟᱢ ᱨᱮ ᱦᱤᱲᱤᱧ ᱨᱮᱱᱟᱜ ᱫᱟᱲᱮ ᱢᱮᱱᱟᱜ ᱛᱟᱢ᱾